ᱟᱯᱮ ᱞᱮᱠᱟᱱ ᱵᱟᱡᱟᱨᱤᱭᱟᱹ ᱢᱟᱹᱭᱡᱩ ᱜᱮ ᱤᱧ ᱞᱮᱠᱟᱱ ᱵᱮᱵᱚᱥ ᱠᱩᱲᱤ ᱦᱚᱯᱚᱱᱟᱜ ᱡᱤᱱᱫᱮᱜᱤ ᱯᱮ ᱵᱮᱯᱟᱨᱮᱫ ᱠᱟᱱᱟ᱾ ᱩᱱᱠᱩᱣᱟᱜ ᱡᱤᱭᱚᱱ ᱥᱟᱶ ᱯᱮ ᱠᱷᱮᱞᱳᱰ ᱠᱟᱱᱟ᱾ ᱥᱮᱨᱢᱟ ᱯᱟᱹᱨᱤ ᱚᱠᱚᱭ ᱠᱟᱱᱟᱭ, ᱚᱠᱟ ᱞᱮᱠᱟᱱᱟᱭ, ᱚᱠᱟ ᱠᱷᱚᱱᱮ ᱦᱮᱡ ᱠᱟᱱᱟ, ᱱᱤᱭᱟᱹ ᱫᱚ ᱵᱟᱵᱚᱱ ᱵᱟᱰᱟᱭᱟ᱾ ᱢᱮᱱᱠᱷᱟᱱ ᱜᱷᱟᱱᱮ ᱜᱷᱩᱲᱤ ᱩᱱᱤᱭᱟᱜ ᱧᱩᱛᱩᱢ ᱥᱟᱱᱟᱢ ᱦᱚᱲᱟᱜ ᱞᱩᱛᱩᱨ ᱨᱮ ᱛᱟᱹᱠᱤᱡᱚᱜ ᱠᱟᱱᱟ ᱟᱨ ᱩᱱᱤ ᱵᱟᱵᱚᱫ ᱛᱮ ᱵᱟᱰᱟᱭ ᱞᱟᱹᱜᱤᱫ ᱟᱵᱚᱣᱟᱜ ᱢᱚᱱᱮ ᱨᱮ ᱛᱮᱛᱟᱝ ᱥᱟᱨᱥᱟᱜ ᱠᱟᱱᱟ᱾ ᱡᱚᱦᱟᱨ ᱜᱮ ᱜᱟᱛᱮ ᱠᱚ, ᱟᱛᱟᱝ ᱫᱟᱨᱟᱢᱮᱫ ᱯᱮ ᱠᱟᱹᱱᱟᱹᱧ ᱤᱧᱟᱹᱜ ᱱᱚᱣᱟ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱫᱚᱵᱚᱱ ᱚᱠᱛᱟᱭᱟ ᱟᱵᱚ ᱥᱮᱨᱢᱟ ᱯᱟᱹᱨᱤ ᱵᱟᱵᱚᱫ ᱨᱮ, ᱟᱨ ᱚᱠᱚᱭ ᱠᱟᱱᱟᱭ, ᱚᱠᱟ ᱞᱮᱠᱟᱱᱟᱭ, ᱡᱚᱛᱚ ᱱᱤᱭᱟᱹ ᱨᱮᱜᱮᱧ ᱞᱟᱹᱭ ᱟᱯᱮᱭᱟ᱾ ᱛᱚᱵᱮ ᱡᱩᱫᱤ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱮᱞ ᱫᱟᱲᱮᱭᱟᱜᱼᱟ᱾ ᱜᱟᱛᱮ ᱠᱚ, ᱥᱮᱨᱢᱟ ᱯᱟᱹᱨᱤ ᱫᱚ ᱢᱤᱫᱴᱮᱱ ᱱᱤᱭᱩ ᱥᱟᱱᱛᱟᱞᱤ ᱯᱷᱤᱞᱢ ᱠᱟᱱᱟ᱾ ᱞᱟᱸᱜᱟ ᱡᱤᱣᱤ ᱡᱤᱨᱟᱹᱣ ᱞᱟᱹᱜᱤᱫ, ᱛᱮᱛᱟᱝ ᱢᱚᱱᱮ ᱡᱤᱭᱟᱹᱲ ᱞᱟᱹᱜᱤᱫ, ᱫᱩᱠ ᱢᱩᱦᱤᱢ ᱦᱤᱲᱤᱧ ᱞᱟᱹᱜᱤᱫ, ᱟᱵᱚ ᱠᱚᱣᱟᱜ ᱢᱚᱱᱳᱨᱚᱧᱡᱚᱱ ᱞᱟᱹᱜᱤᱫ ᱥᱟᱡᱟᱣ ᱥᱟᱯᱲᱟᱣ ᱠᱟᱫᱟ ᱠᱚ ᱟᱨᱦᱚᱸ ᱢᱤᱫᱴᱮᱱ ᱥᱩᱯᱟᱨ ᱰᱩᱯᱟᱨ ᱱᱤᱭᱩ ᱥᱟᱱᱛᱟᱞᱤ ᱯᱷᱤᱞᱢ, ᱮᱠᱥᱚᱱ ᱛᱮ ᱵᱷᱚᱨᱯᱩᱨ᱾ ᱯᱟᱹᱨᱤ, ᱤᱧᱟᱹᱜ ᱠᱟᱛᱷᱟ ᱵᱩᱡᱷᱟᱹᱣ ᱢᱮᱥᱮ᱾ ᱯᱟᱹᱨᱤ, ᱤᱧ ᱟᱢ ᱟᱹᱰᱤᱧ ᱫᱩᱞᱟᱹᱲᱟᱢ ᱠᱟᱱᱟ᱾ ᱞᱟᱵᱷ ᱥᱴᱳᱨᱤ ᱛᱮ ᱪᱤᱦᱤᱞ ᱪᱤᱯᱤᱞ᱾ ᱥᱟᱹᱨᱤ ᱜᱮ ᱯᱟᱹᱨᱤ, ᱟᱢᱟᱜ ᱛᱤᱱᱟᱹᱜ ᱱᱟᱯᱟᱭ ᱢᱚᱱᱮ ᱛᱟᱢ᱾ ᱟᱢ ᱫᱚ ᱢᱟᱹᱱᱢᱤ ᱫᱚᱢ ᱵᱟᱝ ᱠᱟᱱᱟ, ᱟᱢ ᱫᱚᱢ ᱵᱚᱸᱜᱟ ᱠᱩᱲᱤ ᱠᱟᱱᱟ᱾ ᱟᱨ ᱠᱚᱢᱮᱰᱤ ᱨᱮᱱᱟᱜ ᱢᱚᱥᱞᱟ ᱛᱮ ᱞᱟᱴ ᱯᱟᱴ᱾ ᱟᱪᱪᱷᱟ, ᱟᱢᱟᱜ ᱧᱩᱛᱩᱢ ᱫᱚ ᱨᱮᱱᱴᱟ, ᱤᱧᱟᱹᱜ ᱧᱩᱛᱩᱢ ᱫᱚ ᱨᱤᱱᱴᱤ᱾ ᱤᱧᱟᱹᱜ ᱢᱚᱱᱮ ᱨᱮ ᱵᱟᱡᱟᱜ ᱠᱟᱱᱟ ᱫᱩᱞᱟᱹᱲ ᱨᱮᱱᱟᱜ ᱜᱷᱟᱱᱴᱤ᱾ ᱫᱮᱞᱟ ᱦᱤᱡᱩᱜ ᱢᱮ ᱜᱚ ᱵᱟᱜᱟᱱ ᱛᱟᱞᱟ, ᱟᱞᱚᱢ ᱵᱚᱛᱚᱨᱚᱜᱼᱟ ᱡᱟᱹᱱᱩᱢ ᱡᱷᱟᱱᱴᱤ᱾ ᱵᱚᱠᱥ ᱚᱯᱷᱤᱥ ᱨᱮ ᱛᱟᱦᱟᱞᱠᱟ ᱢᱟᱪᱟᱣ ᱞᱟᱹᱜᱤᱫ ᱦᱮᱡ ᱠᱟᱱᱟ ᱱᱤᱭᱩ ᱥᱟᱱᱛᱟᱞᱤ ᱯᱷᱤᱞᱢ ᱥᱮᱨᱢᱟ ᱯᱟᱹᱨᱤ᱾ ᱜᱟᱛᱮ ᱠᱚ, ᱵᱟᱰᱟᱭ ᱡᱚᱝ ᱞᱟᱹᱜᱤᱫ ᱤᱧ ᱞᱟᱹᱭ ᱟᱯᱮᱭᱟ, ᱱᱤᱭᱟᱹ ᱯᱷᱤᱞᱢ ᱨᱮᱱ ᱰᱟᱭᱨᱮᱠᱴᱚᱨ ᱫᱚ ᱦᱩᱭᱩᱜ ᱠᱟᱱᱟ ᱥᱟᱱᱛᱟᱞᱤ ᱤᱱᱰᱟᱥᱴᱨᱤ ᱨᱮᱱ ᱡᱚᱛᱚ ᱠᱷᱚᱱ ᱢᱚᱡᱽ ᱰᱟᱭᱨᱮᱠᱴᱚᱨ, ᱡᱚᱛᱚ ᱠᱷᱚᱱ ᱦᱮᱵᱤ ᱰᱟᱭᱨᱮᱠᱴᱚᱨ, ᱚᱠᱚᱭᱟᱜ ᱧᱩᱛᱩᱢ ᱫᱚ ᱦᱩᱭᱩᱜ ᱠᱟᱱᱟ ᱢᱟᱱᱚᱛᱟᱱ ᱯᱨᱮᱢ ᱢᱟᱨᱟᱱᱰᱤ᱾ ᱛᱚᱵᱮ ᱜᱟᱛᱮ ᱠᱚ, ᱯᱨᱮᱢ ᱢᱟᱨᱟᱱᱰᱤ ᱫᱚ ᱟᱭᱟᱜ ᱡᱤᱵᱚᱱ ᱚᱠᱛᱮ ᱨᱮ ᱮᱠ ᱥᱮ ᱵᱟᱲᱠᱟᱨ ᱮᱠ ᱮᱞᱵᱟᱢ ᱨᱮ ᱠᱟᱹᱢᱤ ᱟᱠᱟᱫᱟ, ᱚᱠᱚᱭ ᱫᱚ ᱦᱟᱲᱟᱢ ᱵᱩᱲᱦᱤ ᱥᱮ ᱞᱮᱠᱟᱨ ᱠᱚᱲᱟ ᱠᱩᱲᱤᱭᱟᱜ ᱚᱱᱛᱚᱨ ᱠᱟᱯᱟᱴ ᱨᱮ ᱟᱭᱟᱜ ᱨᱩᱯ ᱮ ᱪᱷᱟᱯᱟ ᱩᱛᱟᱹᱨ ᱟᱠᱟᱫᱟ᱾ ᱜᱟᱛᱮ ᱠᱚ, ᱵᱟᱰᱟᱭ ᱡᱚᱝ ᱞᱟᱹᱜᱤᱫ ᱤᱧ ᱞᱟᱹᱭ ᱯᱮ, ᱱᱤᱭᱟᱹ ᱨᱮᱱ ᱢᱩᱠᱷᱭᱟᱹ ᱮᱠᱴᱚᱨ ᱟᱨ ᱮᱠᱴᱨᱮᱥ ᱨᱩᱯ ᱠᱤᱱ ᱠᱟᱹᱢᱤ ᱟᱠᱟᱫᱟ ᱟᱵᱚᱨᱮᱱ ᱠᱚᱱᱟᱞ ᱵᱷᱟᱭᱭᱟ, ᱚᱠᱚᱭᱟᱜ ᱧᱩᱛᱩᱢ ᱫᱚ ᱠᱟᱱᱟ ᱠᱚᱱᱟᱞ ᱵᱟᱥᱠᱮ, ᱟᱨ ᱮᱠᱴᱨᱮᱥ ᱨᱩᱯ ᱨᱮᱫᱚᱭ ᱠᱟᱹᱢᱤ ᱟᱠᱟᱫᱟ ᱴᱤᱱᱟ ᱦᱮᱢᱵᱨᱚᱢ᱾ ᱛᱚᱵᱮ ᱱᱩᱠᱤᱱ ᱫᱚ ᱟᱹᱠᱤᱱᱟᱜ ᱢᱮᱦᱱᱚᱛ ᱛᱮ ᱟᱹᱰᱤ ᱢᱚᱡᱽ ᱠᱤᱱ ᱵᱮᱱᱟᱣ ᱟᱠᱟᱫᱟ᱾ ᱟᱹᱠᱤᱱᱟᱜ ᱵᱟᱞ ᱵᱟᱞᱟᱣ ᱫᱟᱜ ᱛᱮ ᱯᱟᱴᱟᱣ ᱠᱟᱛᱮ ᱱᱤᱭᱟᱹ ᱥᱮᱨᱢᱟ ᱯᱟᱹᱨᱤ ᱯᱷᱤᱞᱢ ᱫᱚ ᱟᱹᱰᱤ ᱢᱚᱡᱽ ᱠᱤᱱ ᱥᱟᱡᱟᱣ ᱥᱟᱯᱲᱟᱣ ᱟᱠᱟᱫᱟ ᱟᱨ ᱯᱩᱨᱟᱹ ᱦᱟᱹᱨᱭᱟᱹᱲ ᱠᱤᱱ ᱡᱤᱭᱟᱹᱲ ᱦᱟᱹᱨᱭᱟᱹᱲ᱾ ᱠᱩᱱᱟᱞ ᱵᱟᱥᱠᱮ ᱫᱚ ᱮᱠ ᱥᱮ ᱮᱠ ᱯᱷᱤᱞᱢ ᱮ ᱵᱮᱱᱟᱣ ᱟᱠᱟᱫᱟ, ᱡᱮᱭᱥᱮ ᱦᱩᱭᱱᱟ ᱠᱟᱨᱚ ᱠᱩᱭᱞᱤ, ᱱᱤᱭᱚᱲ ᱫᱩᱞᱟᱹᱲ, ᱮᱠ ᱥᱮ ᱮᱠ ᱚᱱᱠᱟᱱ ᱯᱷᱤᱞᱢ ᱨᱮ ᱠᱟᱹᱢᱤ ᱟᱠᱟᱫᱟ᱾ ᱛᱚᱵᱮ ᱜᱟᱛᱮ ᱠᱚ, ᱱᱤᱭᱟᱹ ᱫᱚ ᱱᱩᱭᱟᱜ ᱛᱤᱥᱨᱟ ᱯᱷᱤᱞᱢ ᱠᱟᱱᱟ᱾ ᱢᱮᱱᱠᱷᱟᱱ ᱜᱟᱛᱮ ᱠᱚ, ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱥᱮᱠᱮᱱᱰ ᱯᱷᱤᱞᱢ ᱫᱚ ᱩᱱᱤ ᱫᱚ ᱵᱟᱝ ᱨᱤᱞᱤᱡᱽ ᱞᱮᱱ ᱛᱟᱭᱟ᱾ ᱪᱮᱫᱟᱜ ᱡᱮ ᱚᱠᱟ ᱱᱤᱭᱚᱨ ᱫᱩᱞᱟᱹᱲ ᱯᱷᱤᱞᱢ ᱥᱩᱴᱤᱝ ᱞᱟᱦᱟᱨᱮ ᱞᱚᱠᱰᱟᱣᱩᱱ ᱦᱩᱭᱱᱟ ᱟᱨ 90% ᱯᱷᱤᱞᱢ ᱫᱚ ᱥᱩᱴᱤᱝ ᱪᱩᱠᱟᱹᱣ ᱠᱟᱱ ᱛᱟᱦᱮᱱᱟ, ᱢᱮᱱᱠᱷᱟᱱ ᱞᱚᱠᱰᱟᱣᱩᱱ ᱤᱭᱟᱹᱛᱮ 10% ᱢᱩᱵᱷᱤ ᱵᱟᱝ ᱥᱩᱴᱤᱝ ᱞᱮᱱᱟ ᱟᱨ ᱚᱱᱟᱛᱮ ᱱᱤᱭᱚᱨ ᱫᱩᱞᱟᱹᱲ ᱢᱩᱵᱷᱤ ᱫᱚ ᱨᱚᱠᱟ ᱦᱩᱭᱮᱱ ᱛᱟᱠᱚᱣᱟ᱾ ᱜᱟᱛᱮ ᱠᱚ, ᱱᱤᱭᱟᱹ ᱥᱮᱨᱢᱟ ᱯᱟᱹᱨᱤ ᱯᱷᱤᱞᱢ ᱨᱮᱫᱚ ᱮᱠ ᱥᱮ ᱵᱟᱲᱠᱟᱨ ᱮᱠ ᱥᱮᱨᱮᱧ ᱢᱮᱱᱟᱜᱼᱟ᱾ ᱥᱴᱤᱯᱷᱟᱱ ᱥᱴᱩᱰᱤᱭᱳ ᱠᱷᱚᱱ ᱢᱮᱱᱟᱜᱼᱟ ᱵᱟᱨᱭᱟ ᱥᱮᱨᱮᱧ, ᱤᱥᱠᱮ ᱵᱟᱫ ᱩᱲᱤᱥᱥᱟ ᱨᱮᱱᱟᱜ ᱪᱚᱱᱫᱚᱱ ᱵᱟᱥᱠᱤ ᱥᱴᱩᱰᱤᱭᱳ ᱠᱷᱚᱱ ᱢᱮᱱᱟᱜᱼᱟ ᱵᱟᱨᱭᱟ ᱥᱮᱨᱮᱧ, ᱟᱨ ᱨᱟᱡᱩ ᱥᱤᱝ ᱥᱴᱩᱰᱤᱭᱳ ᱠᱷᱚᱱ ᱢᱮᱱᱟᱜᱼᱟ ᱵᱟᱨᱭᱟ ᱥᱮᱨᱮᱧ᱾ ᱢᱚᱛᱞᱚᱵ ᱜᱟᱡᱟᱵ, ᱢᱚᱛᱞᱚᱵ ᱟᱹᱰᱤ ᱢᱚᱡᱽ ᱢᱚᱡᱽ ᱥᱮᱨᱮᱧ ᱢᱮᱱᱟᱜᱼᱟ ᱱᱤᱭᱟᱹ ᱨᱮ᱾ ᱚᱱᱟ ᱨᱮᱱᱟᱜ ᱥᱮᱨᱮᱧ ᱵᱚᱱ ᱟᱸᱡᱚᱢ ᱞᱮᱠᱷᱟᱱ ᱢᱚᱱᱮ ᱡᱤᱣᱤ ᱨᱟᱹᱥᱠᱟᱹ ᱛᱮ ᱪᱤᱦᱤᱞ ᱪᱤᱯᱤᱞ ᱩᱛᱟᱹᱨᱚᱜ ᱛᱟᱵᱚᱱᱟ᱾ ᱟᱨ ᱜᱟᱛᱮ ᱠᱚᱧ ᱵᱟᱰᱟᱭ ᱦᱚᱪᱚᱭᱮᱫ ᱵᱚᱱᱟ, ᱱᱤᱭᱟᱹ ᱨᱮᱱᱟᱜ 85% ᱥᱤᱱ ᱫᱚ ᱩᱲᱤᱥᱥᱟ ᱨᱮᱱᱟᱜ ᱵᱟᱨᱤᱯᱟᱫᱟ ᱨᱮᱱᱟᱜ ᱥᱤᱢᱞᱤᱯᱟᱞ ᱯᱟᱦᱟᱲ ᱨᱮ ᱚᱠᱟ ᱫᱚ ᱡᱷᱟᱨᱱᱟ ᱢᱮᱱᱟᱜᱼᱟ, ᱰᱮᱢ ᱢᱮᱱᱟᱜᱼᱟ, ᱚᱸᱰᱮ ᱜᱮ ᱥᱩᱴᱤᱝ ᱦᱩᱭ ᱠᱟᱱᱟ᱾ ᱟᱨ ᱱᱤᱭᱟᱹ ᱨᱮᱱ ᱚᱠᱚᱭ ᱤᱱᱵᱷᱮᱥᱴᱟᱨ, ᱚᱠᱚᱭ ᱠᱚ ᱢᱮᱛᱟᱣ ᱠᱚᱣᱟ, ᱱᱤᱭᱟᱹ ᱨᱮᱱ ᱯᱨᱚᱰᱭᱩᱥᱟᱨ ᱫᱚ ᱦᱩᱭᱩᱜ ᱠᱟᱱᱟ ᱥᱩᱱᱤᱞ ᱦᱟᱸᱥᱫᱟ᱾ ᱛᱚᱵᱮ ᱱᱤᱭᱟᱹ ᱵᱷᱤᱰᱤᱭᱳ ᱫᱚ ᱤᱱᱟᱹᱜ ᱜᱮ᱾ ᱡᱩᱫᱤ ᱟᱨᱦᱚᱸ ᱚᱱᱠᱟ ᱜᱮ ᱤᱢᱯᱚᱨᱴᱮᱱᱴ ᱡᱟᱱᱠᱟᱨᱤ ᱵᱷᱤᱰᱤᱭᱳ ᱧᱮᱧᱮᱞ ᱥᱟᱱᱟᱭᱮᱫ ᱯᱮ ᱠᱷᱟᱡ, ᱥᱟᱵᱥᱠᱨᱟᱭᱤᱵ ᱛᱟᱵᱚᱱ ᱯᱮ ᱤᱧᱟᱹᱜ ᱱᱤᱭᱟᱹ ᱥᱤᱵᱤᱞ ᱚᱠᱛᱟ ᱭᱩᱴᱩᱵᱽ ᱪᱮᱱᱮᱞ, ᱥᱟᱶ ᱥᱚᱸᱜᱮ ᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱯᱮ ᱧᱟᱢ᱾ ᱟᱨ ᱡᱩᱫᱤ ᱤᱧ ᱵᱟᱨᱮ ᱨᱮ ᱡᱟᱹᱥᱛᱤ ᱵᱟᱰᱟᱭ ᱥᱟᱱᱟᱭᱮᱫ ᱯᱮ ᱠᱷᱟᱡ, ᱤᱱᱥᱴᱟᱜᱨᱟᱢ ᱨᱮ ᱯᱷᱚᱞᱳᱭᱤᱧ ᱯᱮ, ᱟᱨ ᱵᱟᱠᱷᱟᱡ ᱠᱚᱭᱚᱜ ᱦᱚᱨ ᱛᱟᱵᱚᱱ ᱯᱮ ᱟᱜᱽᱞᱟ ᱵᱷᱤᱰᱤᱭᱳ ᱞᱟᱹᱜᱤᱫ᱾ ᱥᱮᱫ ᱠᱷᱚᱡ ᱡᱚᱦᱟᱨ᱾